Hello guys, welcome back to the another video. ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱢᱤᱫᱴᱮᱱ ᱥᱟᱱᱛᱷᱟᱞᱤ ᱮᱠᱴᱨᱮᱥ ᱡᱟᱦᱟᱸᱭᱟᱜ ᱧᱩᱛᱩᱢ ᱫᱚ ᱠᱟᱱᱟ ᱜᱚᱨᱤ ᱢᱩᱨᱢᱩ᱾ ᱠᱟᱨᱮᱱᱴ ᱴᱟᱭᱤᱢ ᱨᱮ ᱱᱤᱛᱚᱜ ᱫᱚ ᱩᱱᱤ ᱯᱩᱞᱤᱥ ᱨᱮ ᱡᱚᱵ ᱫᱟᱭ ᱟᱨ ᱩᱱᱤᱭᱟᱜ ᱯᱷᱩᱞ ᱧᱩᱛᱩᱢ ᱦᱚᱸ ᱜᱚᱨᱤ ᱢᱩᱨᱢᱩ ᱠᱟᱱ ᱛᱟᱭ ᱜᱮᱭᱟ᱾ ᱟᱜᱟᱨ ᱩᱱᱤᱭᱟᱜ ᱰᱮᱴ ᱚᱯᱷ ᱵᱟᱨᱛᱷ ᱠᱮ ᱵᱟᱨᱮ ᱛᱮᱵᱚᱱ ᱵᱟᱲᱟᱭ ᱠᱷᱟᱡ ᱫᱚ ᱦᱩᱭᱩᱜ ᱠᱟᱱ ᱛᱟᱭᱟ 29 ᱚᱠᱴᱳᱵᱚᱨ 1990 ᱟᱨ ᱩᱱᱤᱭᱟᱜ ᱦᱳᱢ ᱥᱤᱴᱤ ᱫᱚ ᱠᱟᱱ ᱛᱟᱭᱟ ᱢᱚᱥᱟᱵᱟᱱᱤ᱾ ᱠᱟᱨᱮᱱᱴ ᱴᱟᱭᱤᱢ ᱨᱮ ᱩᱱᱤ ᱡᱟᱢᱥᱮᱫᱽᱯᱩᱨ ᱨᱮ ᱛᱟᱦᱮᱱᱟᱭ ᱟᱨ ᱟᱭᱟᱜ ᱥᱴᱟᱰᱤ GCJD ᱦᱟᱭ ᱥᱠᱩᱞ ᱠᱷᱚᱱᱮ ᱠᱚᱢᱯᱞᱤᱴ ᱠᱟᱜᱼᱟ ᱟᱨ ᱦᱟᱭᱞᱤ ᱮᱡᱩᱠᱮᱴᱮᱰ ᱮᱠᱴᱨᱮᱥ ᱦᱚᱸ ᱠᱟᱱᱟᱭ, ᱪᱮᱫᱟᱜ ᱥᱮ ᱩᱱᱤ ᱟᱭᱟᱜ ᱜᱨᱮᱡᱩᱭᱮᱥᱚᱱ ᱦᱚᱸᱭ ᱠᱚᱢᱯᱞᱤᱴ ᱠᱟᱜᱼᱟ, ᱥᱟᱛ ᱨᱮ ᱱᱤᱛᱚᱜ ᱚᱞᱨᱮᱰᱤ ᱯᱩᱞᱤᱥ ᱨᱮ ᱡᱚᱵ ᱫᱟᱭ᱾ ᱩᱱᱤᱭᱟᱜ ᱯᱷᱟᱨᱥᱴ ᱮᱞᱵᱟᱢ ᱫᱚ ᱦᱩᱭᱩᱜ ᱠᱟᱱ ᱛᱟᱭᱟ ᱮᱱᱟ ᱵᱩᱨᱩ ᱞᱩᱠᱩᱭ ᱟᱨ ᱱᱚᱣᱟ ᱜᱮ ᱛᱟᱦᱮᱸ ᱞᱮᱱ ᱛᱟᱭᱟ ᱚᱱᱟ ᱯᱷᱟᱨᱥᱴ ᱮᱞᱵᱟᱢ ᱡᱟᱦᱟᱸᱴᱟᱜ ᱛᱮ ᱟᱭᱢᱟ ᱜᱟᱱ ᱫᱤᱥᱚᱢ ᱦᱚᱲ ᱠᱚ ᱵᱟᱲᱟᱭ ᱠᱮᱫᱮᱭᱟ ᱟᱨ ᱥᱟᱱᱛᱷᱟᱞᱤ ᱚᱰᱤᱭᱮᱱᱥ ᱠᱮ ᱛᱟᱞᱟᱨᱮ ᱟᱭᱟᱜ ᱯᱚᱯᱩᱞᱟᱨᱤᱴᱤ ᱧᱟᱢ ᱠᱮᱫᱟᱭ᱾ ᱱᱤᱛᱚᱜ ᱫᱚᱵᱚᱱ ᱵᱟᱲᱟᱭᱟ ᱡᱟᱦᱟᱸ ᱛᱤᱨᱮ ᱫᱚᱥᱨᱚᱛᱷ ᱦᱟᱸᱥᱫᱟ ᱨᱚᱯᱷᱟ ᱞᱮᱠᱟᱱ ᱵᱤᱜᱽ ᱵᱟᱡᱮᱴ ᱨᱮᱱᱟᱜ, ᱵᱟᱲᱟ ᱵᱟᱡᱮᱴ ᱨᱮᱱᱟᱜ ᱥᱟᱱᱛᱷᱟᱞᱤ ᱯᱷᱤᱞᱢ ᱮ ᱵᱮᱱᱟᱣᱮᱫ ᱛᱟᱦᱮᱱᱟ, ᱩᱱᱨᱮ ᱡᱟᱵ ᱮᱠᱴᱨᱮᱥ ᱨᱮᱱᱟᱜ ᱡᱚᱨᱩᱨᱟᱛ ᱯᱟᱲᱟᱜ ᱠᱟᱱ ᱛᱟᱦᱮᱸ, ᱩᱱᱨᱮ ᱜᱚᱨᱤ ᱢᱩᱨᱢᱩ ᱠᱚ ᱥᱤᱞᱮᱠᱴ ᱞᱮᱫᱮᱭᱟ᱾ ᱟᱨ ᱨᱚᱯᱷᱟ ᱞᱮᱠᱟᱱ ᱥᱟᱱᱛᱷᱟᱞᱤ ᱯᱷᱤᱞᱢ ᱨᱮ ᱜᱚᱨᱤ ᱢᱩᱨᱢᱩ ᱵᱚᱱ ᱧᱮᱞ ᱧᱟᱢᱮᱭᱟ, ᱡᱟᱦᱟᱸ ᱨᱮ ᱫᱚᱥᱨᱚᱛᱷ ᱦᱟᱸᱥᱫᱟ ᱥᱟᱛ ᱨᱮ ᱞᱟᱠᱷᱟᱱ ᱥᱚᱨᱮᱱ ᱟᱨ ᱟᱭᱢᱟ ᱜᱟᱱ ᱥᱟᱱᱛᱷᱟᱞᱤ ᱨᱮᱱ ᱯᱚᱯᱩᱞᱟᱨ ᱮᱠᱴᱨᱮᱥ ᱵᱚᱱ ᱧᱮᱞ ᱧᱟᱢ ᱠᱚᱣᱟ᱾ ᱛᱚ ᱛᱮᱦᱮᱧᱟᱜ ᱤᱱᱯᱷᱚᱨᱢᱮᱥᱚᱱ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱪᱮᱱᱮᱞ ᱨᱮᱯᱮ ᱱᱟᱭᱟ ᱜᱮᱭᱟ ᱛᱚ ᱡᱟᱹᱨᱩᱲ ᱠᱷᱚᱱ ᱡᱟᱹᱨᱩᱲ ᱪᱮᱱᱮᱞ ᱯᱮ ᱥᱟᱵᱥᱠᱨᱟᱭᱤᱵ ᱛᱟᱵᱚᱱᱟ᱾